ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱛᱮᱦᱮᱧ ᱠᱷᱟᱴᱚ ᱛᱮ ᱤᱥᱚᱨᱟᱜ ᱠᱟᱛᱷᱟᱧ ᱜᱟᱞᱢᱟᱨᱟᱣ ᱟᱵᱚᱱᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱵᱟᱭᱵᱮᱞ ᱨᱮᱭᱟᱜ ᱪᱤᱱᱦᱟᱹ ᱠᱚ ᱯᱩᱨᱟᱹᱜ ᱠᱟᱱ ᱵᱤᱥᱚᱭ ᱛᱮ᱾ ᱟᱫᱚ ᱛᱮᱦᱮᱧ ᱟᱵᱚ ᱵᱟᱭᱵᱮᱞ ᱠᱷᱚᱱ ᱵᱚᱱ ᱧᱮᱞᱟ, ᱞᱩᱠᱮ ᱚᱞ ᱟᱠᱟᱫ ᱵᱷᱟᱹᱜᱤ ᱥᱚᱢᱵᱟᱫ 21 ᱨᱮᱭᱟᱜ 34 ᱠᱷᱚᱱ 36 ᱫᱷᱟᱹᱵᱤᱡ᱾ ᱯᱨᱚᱵᱷᱩ ᱧᱩᱛᱩᱢ ᱛᱮᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱠᱟᱱᱟ᱾ ᱪᱮᱛᱟᱱ ᱨᱮ ᱢᱮᱱᱟᱜᱼᱟ, ᱡᱟᱜᱽᱣᱟᱨ ᱟᱠᱟᱭ ᱛᱟᱦᱮᱱ ᱨᱮᱭᱟᱜ᱾ ᱢᱮᱱᱠᱷᱟᱱ ᱟᱯᱱᱟᱨ ᱫᱚ ᱥᱚᱱᱛᱚᱨ ᱟᱠᱟᱱ ᱛᱟᱦᱮᱱ ᱯᱮ, ᱵᱟᱝᱠᱷᱟᱱ ᱯᱟᱥᱮᱡ ᱡᱚᱢ ᱛᱩᱨᱮᱫᱚᱜ ᱛᱮ, ᱧᱩ ᱵᱩᱞᱚᱜ ᱛᱮ ᱟᱨ ᱟᱹᱥᱩᱞᱚᱜ ᱨᱮᱭᱟᱜ ᱫᱟᱹᱱᱫᱤ ᱛᱮ ᱢᱚᱱ ᱛᱮᱱᱚᱜ ᱛᱟᱯᱮ, ᱟᱨ ᱚᱱᱟ ᱫᱤᱱ ᱫᱚ ᱟᱪᱠᱟ ᱜᱮ ᱢᱤᱫᱴᱮᱡ ᱞᱟᱣᱴᱟ ᱞᱮᱠᱟ ᱟᱯᱮ ᱨᱮ ᱦᱮᱡ ᱯᱟᱲᱟᱜ᱾ ᱮᱱᱛᱮ ᱚᱱᱟ ᱫᱤᱱ ᱫᱚ ᱫᱷᱟᱹᱨᱛᱤ ᱨᱮ ᱛᱟᱦᱮᱱ ᱠᱟᱱ ᱥᱟᱱᱟᱢ ᱠᱚᱨᱮ ᱚᱱᱠᱟ ᱜᱮ ᱦᱤᱡᱩᱜᱼᱟ᱾ ᱢᱮᱱᱠᱷᱟᱱ ᱟᱯᱮ ᱫᱚ ᱥᱟᱱᱟᱢ ᱜᱷᱟᱹᱲᱤᱡ ᱟᱹᱡᱤᱡᱚᱜ ᱛᱩᱞᱩᱡ ᱡᱟᱜᱽᱣᱟᱨ ᱟᱠᱟᱭ ᱛᱟᱦᱮᱱ ᱯᱮ, ᱡᱮᱢᱚᱱ ᱚᱱᱟ ᱠᱚ ᱥᱟᱱᱟᱢ ᱦᱤᱡᱩᱜ ᱞᱟᱹᱜᱤᱫᱚᱜ ᱠᱟᱱᱟᱜ ᱠᱚ ᱠᱷᱚᱱ ᱯᱮ ᱯᱟᱥᱠᱟᱣ ᱟᱨ ᱢᱟᱱᱣᱟ ᱦᱚᱯᱚᱱ ᱥᱟᱢᱟᱝ ᱨᱮᱯᱮ ᱛᱤᱸᱜᱩ ᱫᱟᱲᱮᱭᱟᱜ᱾ ᱵᱚᱭᱦᱟ ᱢᱤᱥᱨᱟ ᱠᱚ, ᱛᱮᱦᱮᱧ ᱱᱚᱰᱮ ᱫᱚ ᱡᱤᱥᱩ ᱢᱟᱹᱥᱤᱭᱟᱜ ᱫᱚᱥᱟᱨ ᱦᱤᱡᱩᱜ ᱨᱮᱭᱟᱜ ᱠᱟᱛᱷᱟᱭ ᱨᱚᱲ ᱮᱫᱟ᱾ ᱟᱨ ᱱᱚᱝᱠᱟ ᱜᱮ ᱱᱚᱰᱮ ᱫᱚᱭ ᱨᱚᱲ ᱮᱫᱟ ᱡᱮ ᱟᱵᱚ ᱫᱚ ᱡᱟᱜᱽᱣᱟᱨ ᱟᱠᱟᱭ ᱛᱟᱦᱮᱱ ᱨᱮᱭᱟᱜ ᱵᱟᱭᱵᱮᱞ ᱫᱚ ᱟᱵᱚᱭ ᱪᱮᱦᱟᱣᱮᱫ ᱵᱚᱱᱟ, ᱡᱮᱢᱚᱱ ᱢᱟᱱᱣᱟ ᱦᱚᱯᱚᱱ ᱡᱤᱥᱩ ᱢᱟᱹᱥᱤ ᱫᱚᱥᱟᱨᱮ ᱦᱤᱡᱩᱜ ᱨᱮ ᱟᱵᱚ ᱵᱚᱱ ᱛᱤᱸᱜᱩ ᱴᱟᱨᱦᱟᱣ᱾ ᱟᱨ ᱚᱱᱟᱛᱮ ᱱᱚᱰᱮ ᱢᱮᱱᱫᱟ, ᱟᱹᱥᱩᱞᱚᱜ ᱨᱮᱭᱟᱜ ᱫᱟᱢ ᱛᱮ ᱥᱮ ᱡᱚᱢ ᱧᱩ ᱨᱮᱭᱟᱜ ᱥᱮ ᱫᱷᱟᱹᱨᱛᱤ ᱨᱮᱭᱟᱜ ᱢᱤᱢᱤᱫ ᱧᱩ ᱵᱩᱞᱩ ᱠᱚᱛᱮ ᱥᱮ ᱢᱤᱢᱤᱫ ᱫᱷᱟᱹᱨᱛᱤ ᱨᱮᱭᱟᱜ ᱞᱚᱵᱫᱷᱟᱣᱟᱜ ᱠᱚᱨᱮ ᱠᱷᱚᱱ ᱡᱮᱢᱚᱱ ᱟᱵᱚ ᱫᱚ ᱡᱟᱜᱽᱣᱟᱨ ᱟᱠᱟᱭ ᱵᱚᱱ ᱛᱟᱦᱮᱱ ᱥᱮ ᱚᱱᱟ ᱵᱚᱱ ᱵᱩᱡᱷᱟᱹᱣ ᱧᱟᱢ ᱫᱟᱲᱮᱭᱟᱜ᱾ ᱟᱨ ᱚᱱᱟᱛᱮ ᱱᱚᱰᱮ ᱢᱮᱱᱫᱟ, ᱡᱮᱢᱚᱱ ᱚᱱᱟ ᱞᱟᱹᱜᱤᱫ ᱛᱮ ᱡᱟᱜᱽᱣᱟᱨ ᱟᱠᱟᱭ ᱯᱮ ᱛᱟᱦᱮᱱ᱾ ᱵᱚᱭᱦᱟ ᱢᱤᱥᱨᱟ ᱠᱚ, ᱛᱮᱦᱮᱧ ᱵᱟᱭᱵᱮᱞ ᱨᱮ ᱪᱮᱫ ᱮ ᱢᱮᱱᱫᱟ, ᱚᱱᱟ ᱟᱵᱚ ᱵᱚᱱ ᱧᱮᱞᱟ ᱡᱮ ᱵᱟᱭᱵᱮᱞ ᱫᱚ ᱛᱮᱦᱮᱧ ᱟᱵᱚ ᱫᱚ ᱚᱠᱟ ᱵᱚᱱ ᱵᱟᱰᱟᱭᱟ ᱡᱮ ᱡᱤᱥᱩ ᱫᱚ ᱠᱩᱢᱵᱽᱲᱩ ᱞᱮᱠᱟᱭ ᱦᱤᱡᱩᱜᱼᱟ ᱢᱮᱱᱛᱮ, ᱢᱮᱱᱠᱷᱟᱱ ᱵᱟᱭᱵᱮᱞ ᱨᱮ ᱟᱵᱚ ᱵᱚᱱ ᱧᱟᱢ ᱮᱫᱟ ᱡᱮ ᱟᱵᱚ ᱫᱚ ᱯᱩᱥᱴᱟᱹ ᱯᱩᱥᱴᱤ ᱚᱱᱟ ᱠᱚ ᱫᱤᱱ ᱵᱟᱵᱚᱫ ᱨᱮ ᱟᱵᱚᱭ ᱞᱟᱹᱭ ᱟᱵᱚᱱ ᱠᱟᱱᱟ᱾ ᱟᱨ ᱟᱵᱚ ᱚᱱᱟ ᱠᱚ ᱵᱤᱥᱚᱭ ᱨᱮᱵᱚᱱ ᱧᱮᱞᱟ ᱡᱮ ᱪᱤᱱᱦᱟᱹ ᱠᱚᱫᱚ ᱪᱮᱫ ᱞᱮᱠᱟ ᱯᱩᱨᱟᱹᱜ ᱠᱟᱱᱟ ᱢᱮᱱᱛᱮ᱾ ᱟᱵᱚ ᱤᱵᱨᱤ 10 ᱨᱮᱭᱟᱜ 28-29 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱡᱮ ᱪᱮᱫ ᱞᱮᱠᱟ ᱢᱚᱥᱮ ᱚᱠᱛᱮ ᱨᱮᱫᱚ ᱥᱮ ᱟᱹᱱ ᱨᱮᱭᱟᱜ, ᱢᱚᱥᱮᱭᱟᱜ ᱟᱹᱱ ᱨᱮᱭᱟᱜ ᱡᱟᱦᱟᱸᱭᱮ ᱛᱟᱞᱟᱣ ᱞᱮᱠᱷᱟᱱ, ᱚᱱᱟ ᱡᱮ ᱵᱟᱭ ᱵᱟᱛᱟᱣ ᱞᱮᱠᱷᱟᱱ, ᱩᱱᱤ ᱫᱚ ᱵᱟᱨᱭᱟ ᱥᱮ ᱯᱮᱭᱟ ᱜᱚᱦᱟ ᱠᱟᱛᱮ ᱩᱱᱤ ᱫᱚᱭ ᱜᱚᱡ ᱦᱚᱪᱚᱜᱼᱟ᱾ ᱟᱨ ᱚᱱᱟᱛᱮ ᱚᱸᱰᱮᱭ ᱢᱮᱱᱫᱟ ᱡᱮ ᱚᱠᱚᱭ ᱫᱚ ᱤᱥᱥᱚᱨ ᱨᱮᱱ ᱦᱚᱯᱚᱱ, ᱩᱱᱤ ᱞᱮᱵᱮᱫ ᱜᱟᱸᱡᱟᱣᱮᱭᱟ, ᱩᱱᱤᱭᱟᱜ ᱠᱟᱛᱷᱟ ᱵᱟᱭ ᱵᱟᱛᱟᱣᱟ, ᱛᱚᱵᱮ ᱩᱱᱤ ᱫᱚ ᱵᱤᱱ ᱫᱟᱭᱟ ᱢᱟᱭᱟ ᱜᱮ ᱜᱚᱡ ᱦᱚᱪᱚᱜᱼᱟ᱾ ᱟᱨ ᱛᱮᱦᱮᱧ ᱟᱵᱚ ᱚᱸᱰᱮ ᱵᱚᱱ ᱧᱮᱞ ᱮᱫᱟ ᱢᱤᱢᱤᱫ ᱜᱚᱴᱮᱡ ᱜᱚᱦᱟ, ᱟᱨ ᱪᱮᱫ ᱤᱥᱥᱚᱨ ᱫᱚ ᱢᱚᱥᱮ ᱦᱚᱛᱮᱛᱮ ᱚᱠᱟᱴᱟᱜ ᱟᱹᱱ ᱮ ᱮᱢ ᱠᱟᱣᱫᱮᱭᱟ ᱡᱮ ᱜᱚᱦᱟ ᱦᱚᱛᱮᱛᱮ ᱢᱤᱫᱴᱮᱱ ᱦᱚᱲ ᱫᱚ ᱩᱱᱤ ᱜᱚᱡ ᱦᱚᱪᱚᱜᱼᱟ, ᱚᱱᱟ ᱠᱟᱛᱷᱟ ᱟᱵᱚ ᱵᱚᱱ ᱧᱟᱢ ᱮᱫᱟ᱾ ᱢᱮᱱᱠᱷᱟᱱ ᱡᱤᱥᱩ ᱢᱟᱹᱥᱤ ᱚᱠᱟᱴᱟᱜ ᱠᱟᱛᱷᱟᱭ ᱜᱟᱞᱢᱟᱨᱟᱣ ᱠᱟᱫᱟ, ᱟᱨ ᱚᱱᱟ ᱡᱩᱫᱤ ᱡᱟᱦᱟᱸᱭ ᱵᱟᱭ ᱵᱟᱛᱟᱣ ᱞᱮᱠᱷᱟᱱ, ᱩᱱᱤ ᱫᱚ ᱵᱤᱱ ᱫᱟᱭᱟ ᱢᱟᱭᱟ ᱜᱚᱡ ᱦᱚᱪᱚᱜᱼᱟ᱾ ᱟᱨ ᱚᱱᱟᱛᱮ ᱛᱮᱦᱮᱧ ᱟᱵᱚ ᱱᱚᱰᱮ ᱵᱟᱭᱵᱮᱞ ᱨᱮ ᱞᱟᱹᱭ ᱟᱵᱚᱱ ᱠᱟᱱᱟ ᱡᱮ ᱢᱤᱢᱤᱫ ᱜᱚᱴᱮᱱ ᱡᱤᱥᱩ ᱫᱚ ᱪᱤᱱᱦᱟᱹ ᱠᱚ ᱚᱠᱟᱭ ᱮᱢ ᱠᱟᱜ ᱵᱚᱱᱟ, ᱡᱮ ᱱᱚᱣᱟ ᱠᱚ ᱟᱯᱮ ᱯᱮ ᱧᱮᱞ ᱞᱮᱠᱷᱟᱱ ᱵᱩᱡᱷᱟᱹᱣ ᱯᱮ, ᱢᱩᱪᱟᱹᱫ ᱫᱤᱱ ᱫᱚ ᱦᱤᱡᱩᱜ ᱠᱟᱱᱟ, ᱥᱮ ᱡᱤᱥᱩ ᱫᱚᱥᱟᱨ ᱦᱤᱡᱩᱜ ᱫᱤᱱ ᱫᱚ ᱥᱩᱨ ᱟᱠᱟᱱᱟ ᱢᱮᱱᱛᱮ᱾ ᱟᱵᱚ ᱵᱚᱱ ᱧᱟᱢᱟ ᱞᱩᱠ 17 ᱨᱮᱱᱟᱜ 20 ᱠᱷᱚᱱ 36 ᱫᱷᱟᱹᱵᱤᱡ ᱚᱸᱰᱮ ᱵᱚᱱ ᱧᱮᱞ ᱞᱮᱠᱷᱟᱱ, ᱚᱸᱰᱮ ᱫᱚᱭ ᱢᱮᱱᱫᱟ, ᱱᱚᱦᱟ ᱚᱠᱛᱮ ᱨᱮ ᱪᱮᱫ ᱞᱮᱠᱟ ᱦᱩᱭᱩᱜᱼᱟ, ᱟᱨ ᱚᱱᱠᱟ ᱜᱮ ᱦᱚᱲ ᱠᱚᱫᱚ ᱠᱚ ᱡᱚᱢ ᱧᱩᱭᱟ, ᱵᱟᱹᱦᱩ ᱡᱟᱶᱟᱭᱚᱜ ᱟᱠᱚ, ᱨᱚᱦᱚᱭ ᱡᱚᱝᱟᱱ ᱠᱚ, ᱚᱲᱟᱜ ᱫᱩᱣᱟᱹᱨ ᱠᱚ᱾ ᱵᱚᱭᱦᱟ ᱢᱤᱥᱨᱟ ᱠᱚ, ᱛᱮᱦᱮᱧ ᱱᱚᱣᱟ ᱢᱤᱫᱴᱮᱱ ᱪᱤᱱᱦᱟᱹ ᱟᱵᱚᱭ ᱮᱢ ᱠᱟᱜ ᱵᱚᱱᱟ᱾ ᱟᱵᱚ ᱡᱚᱛᱚ ᱦᱚᱲ ᱦᱩᱫᱤᱥ ᱥᱮ ᱜᱟᱱᱰᱚᱱᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱷᱚᱲᱟ 20-30 ᱵᱚᱪᱷᱚᱨ ᱞᱟᱦᱟᱨᱮ ᱚᱠᱚᱭ ᱦᱚᱸ ᱚᱱᱠᱟ ᱚᱲᱟᱜ ᱫᱩᱣᱟᱹᱨ ᱫᱚ ᱵᱟᱠᱚ ᱵᱮᱱᱟᱣᱮᱫ ᱠᱟᱱ ᱛᱟᱦᱮᱸ ᱠᱟᱱᱟ, ᱢᱮᱱᱠᱷᱟᱱ ᱱᱤᱛᱚᱜ ᱟᱵᱚᱣᱟᱜ ᱢᱮᱫ ᱥᱟᱢᱟᱝ ᱨᱮ ᱚᱱᱟ ᱪᱤᱱᱦᱟᱹ ᱫᱚ ᱯᱩᱨᱟᱹᱣ ᱟᱠᱟᱱᱟ᱾ ᱚᱱᱟ ᱫᱚ ᱟᱯᱱᱟᱨ ᱛᱮᱜᱮ ᱟᱵᱚ ᱵᱚᱱ ᱦᱩᱫᱤᱥᱚᱜᱼᱟ, ᱟᱨ ᱚᱱᱟ ᱫᱚ ᱢᱤᱫᱴᱮᱱ ᱟᱵᱚ ᱞᱟᱹᱜᱤᱫ ᱪᱤᱱᱦᱟᱹ ᱯᱩᱨᱟᱹᱜ ᱠᱟᱱᱟ ᱢᱮᱱᱛᱮ ᱟᱵᱚ ᱵᱚᱱ ᱵᱩᱡᱷᱟᱹᱣᱟ᱾ ᱵᱚᱭᱦᱟ ᱢᱤᱥᱨᱟ ᱠᱚ, ᱫᱚᱥᱟᱨ ᱛᱮ ᱟᱵᱚ ᱵᱚᱱ ᱧᱮᱞᱟ ᱡᱮ ᱚᱠᱟᱴᱟᱜ ᱫᱚ ᱠᱳᱨᱳᱱᱟ ᱦᱮᱡ ᱮᱱ, ᱟᱨ ᱠᱳᱨᱳᱱᱟ ᱫᱚ ᱵᱟᱭᱵᱮᱞ ᱨᱮ ᱟᱵᱚ ᱵᱚᱱ ᱧᱟᱢᱟ ᱡᱮᱥᱟᱭᱟ 30 ᱨᱮᱭᱟᱜ 27 ᱠᱷᱚᱱ 28 ᱫᱷᱟᱹᱵᱤᱡ, 27, 28 ᱨᱮᱵᱚᱱ ᱧᱮᱞᱟ ᱡᱮ ᱤᱥᱥᱚᱨᱟᱜ ᱠᱩᱨᱠᱩᱨᱟᱹᱣ ᱮᱫᱨᱮ ᱫᱚ ᱢᱟᱱᱣᱟ ᱠᱚᱨᱮ ᱦᱤᱡᱩᱜ ᱠᱟᱱᱟ, ᱟᱨ ᱩᱱᱤ ᱫᱚ ᱢᱤᱫᱴᱮᱱ ᱪᱟᱞᱟ ᱞᱮᱠᱟ ᱩᱱᱤ ᱫᱚᱭ ᱪᱟᱞᱟ ᱠᱚ ᱞᱟᱹᱜᱤᱫ, ᱟᱨ ᱩᱱᱠᱩ ᱫᱚ ᱡᱷᱤᱢ ᱡᱟᱢᱵᱤ ᱮᱢᱟ ᱠᱚᱣᱟ ᱢᱮᱱ ᱠᱟᱛᱮ ᱚᱸᱰᱮ ᱟᱵᱚ ᱵᱚᱱ ᱧᱟᱢᱟ᱾ ᱟᱨ ᱠᱳᱨᱳᱱᱟ ᱨᱮᱭᱟᱜ ᱪᱤᱱᱦᱟᱹ, ᱥᱮᱨᱮᱧ ᱠᱚ 32 ᱨᱮᱭᱟᱜ 9 ᱨᱮᱵᱚᱱ ᱧᱮᱞ ᱞᱮᱠᱷᱟᱱ ᱚᱸᱰᱮ ᱱᱚᱣᱟ ᱠᱟᱛᱷᱟᱭ ᱢᱮᱱᱫᱟ ᱡᱮ ᱩᱱᱠᱩ ᱫᱚ ᱥᱚᱫᱚᱢ ᱟᱨ ᱠᱚᱪᱚᱨ ᱞᱮᱠᱟ ᱠᱚ ᱦᱩᱭᱩᱜᱼᱟ, ᱟᱨ ᱩᱱᱠᱩ ᱫᱚ ᱟᱢ ᱩᱱᱠᱩ ᱫᱚ ᱵᱟᱢ ᱡᱷᱤᱢ ᱞᱮᱠᱚ ᱠᱷᱟᱱ ᱟᱨ ᱩᱱᱠᱩ ᱫᱚ ᱟᱢ ᱴᱷᱮᱱ ᱵᱟᱠᱚ ᱨᱩᱣᱟᱹᱲ ᱦᱤᱡᱩᱜᱼᱟ᱾ ᱛᱮᱦᱮᱧ ᱟᱵᱚ ᱞᱟᱹᱜᱤᱫ ᱢᱤᱫᱴᱮᱱ ᱜᱚᱦᱟ ᱠᱟᱱᱟ ᱱᱚᱣᱟ ᱫᱚ, ᱡᱮ ᱟᱵᱚ ᱟᱯᱱᱟᱨ ᱡᱚᱛᱚ ᱦᱚᱲ ᱜᱮ ᱱᱚᱣᱟ ᱫᱚ ᱢᱤᱫᱴᱮᱱ ᱤᱥᱥᱚᱨ ᱴᱷᱮᱱ ᱜᱚᱦᱟ ᱵᱚᱱ ᱥᱟᱢᱟᱝ ᱫᱟ ᱡᱮ ᱥᱟᱹᱨᱤᱜᱮ ᱟᱵᱚ ᱦᱚᱸ ᱠᱳᱨᱳᱱᱟ ᱨᱮ ᱡᱷᱤᱢ ᱡᱟᱢᱵᱤ ᱵᱚᱱ ᱞᱟᱜᱟᱣ ᱞᱮᱫᱟ᱾ ᱟᱨ ᱚᱱᱟ ᱫᱚ ᱟᱵᱚ ᱨᱩᱣᱟᱹᱲᱚᱜ ᱞᱟᱹᱜᱤᱫ, ᱡᱮᱢᱚᱱ ᱚᱠᱟᱴᱟᱜ ᱮ ᱢᱮᱱᱮᱫ ᱠᱟᱱ ᱥᱚᱫᱚᱢ ᱟᱨ ᱠᱚᱪᱚᱲ ᱞᱮᱠᱟ ᱫᱟᱹᱲ ᱵᱟᱲᱟᱭ, ᱚᱱᱟ ᱫᱚ ᱵᱟᱝ, ᱯᱨᱚᱵᱷᱩ ᱴᱷᱮᱱ ᱡᱮᱢᱚᱱ ᱵᱚᱱ ᱨᱩᱣᱟᱹᱲᱚᱜ᱾ ᱵᱚᱭᱦᱟ ᱢᱤᱥᱨᱟ ᱠᱚ, ᱛᱮᱦᱮᱧ ᱟᱨᱚ ᱵᱚᱱ ᱧᱮᱞᱟ, ᱥᱮᱨᱢᱟ ᱨᱮ ᱪᱤᱱᱦᱟᱹ ᱠᱚ ᱧᱮᱞᱚᱜᱼᱟ᱾ ᱡᱚᱭᱮᱞ ᱱᱟᱵᱤ ᱯᱩᱛᱷᱤ ᱫᱚᱥᱟᱨ ᱦᱟᱹᱴᱤᱧ 30-31 ᱵᱚᱱ ᱧᱮᱞ ᱞᱮᱠᱷᱟᱱ ᱚᱸᱰᱮ ᱢᱮᱱᱫᱟ ᱡᱮ ᱥᱤᱧ ᱪᱟᱸᱫᱚ ᱫᱚᱭ ᱧᱩᱛᱩᱜᱼᱟ, ᱧᱤᱫᱟᱹ ᱪᱟᱸᱫᱚ ᱫᱚᱭ ᱢᱟᱭᱟᱢ ᱞᱮᱠᱟᱜᱼᱟ, ᱟᱨ ᱥᱮᱨᱢᱟ ᱨᱮ ᱟᱨ ᱫᱷᱟᱹᱨᱛᱤ ᱨᱮ ᱟᱭᱢᱟ ᱪᱤᱱᱦᱟᱹ ᱠᱚ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱟᱵᱚ ᱯᱩᱥᱴᱟᱹᱣ ᱵᱚᱱ ᱧᱮᱞ ᱮᱫᱟ ᱡᱮ ᱟᱵᱚ ᱫᱚ ᱵᱟᱵᱚᱱ ᱟᱸᱡᱚᱢ ᱟᱠᱟᱫ ᱛᱟᱦᱮᱸ ᱠᱟᱱᱟ ᱡᱮ ᱧᱤᱫᱟᱹ ᱪᱟᱸᱫᱚᱭ ᱢᱟᱭᱟᱢ ᱞᱮᱠᱟ ᱞᱮᱱᱟ ᱢᱮᱱᱛᱮ, ᱥᱮ ᱥᱤᱧ ᱪᱟᱸᱫᱚᱭ ᱧᱩᱛ ᱠᱟᱱᱟ ᱢᱮᱱᱛᱮ᱾ ᱢᱮᱱᱠᱷᱟᱱ ᱟᱵᱚᱣᱟᱜ ᱢᱮᱫ ᱛᱮᱜᱮ ᱰᱷᱮᱨ ᱦᱚᱲ ᱚᱱᱟ ᱪᱤᱱᱦᱟᱹ ᱠᱚᱵᱚᱱ ᱧᱮᱞ ᱟᱠᱟᱫᱟ, ᱥᱮ ᱱᱤᱛ ᱦᱚᱸ ᱟᱵᱚ ᱫᱷᱟᱹᱨᱛᱤ ᱨᱮ ᱛᱩᱫ ᱛᱩᱫ ᱫᱩᱦᱟᱹ ᱡᱟᱭᱜᱟ ᱡᱟᱭᱜᱟ ᱛᱮ ᱵᱩᱨᱩ ᱠᱚ ᱞᱚᱜ ᱠᱟᱱᱟ, ᱵᱤᱨ ᱠᱚ ᱞᱚᱜ ᱠᱟᱱᱟ, ᱟᱨ ᱢᱤᱢᱤᱫ ᱢᱩᱥᱠᱤᱞᱟᱜ ᱠᱚ ᱟᱵᱚ ᱵᱚᱱ ᱧᱮᱞ ᱮᱫᱟ᱾ ᱚᱱᱟ ᱠᱚᱫᱚ ᱢᱤᱫ ᱪᱤᱱᱦᱟᱹ ᱠᱚ ᱞᱟᱹᱭ ᱟᱵᱚᱱ ᱠᱟᱱᱟ᱾ ᱡᱚᱭᱮᱞ ᱱᱟᱵᱤ ᱯᱩᱛᱷᱤ ᱦᱚᱛᱮ ᱛᱮ ᱯᱨᱚᱵᱷᱩ ᱫᱚᱭ ᱨᱚᱲ ᱟᱠᱟᱫᱟ ᱡᱮ ᱥᱮᱨᱢᱟ ᱨᱮ ᱟᱨ ᱫᱷᱟᱹᱨᱛᱤ ᱨᱮ ᱱᱤᱥᱴᱟᱹᱱ ᱠᱚ ᱥᱮ ᱪᱤᱱᱦᱟᱹ ᱠᱚ ᱦᱩᱭᱩᱜᱼᱟ᱾ ᱵᱚᱭᱦᱟ ᱢᱤᱥᱨᱟ ᱠᱚ, ᱟᱨᱦᱚᱸ ᱵᱚᱱ ᱧᱮᱞᱟ ᱡᱮ ᱟᱵᱚ ᱵᱚᱱ ᱧᱮᱞ ᱠᱟᱫᱟ, ᱨᱟᱡᱚᱥᱛᱷᱟᱱ, ᱩᱛᱛᱚᱨ ᱯᱨᱚᱫᱮᱥ ᱠᱚᱨᱮ ᱫᱚ ᱟᱹᱰᱤ ᱰᱷᱮᱨ ᱥᱚᱥᱨᱚᱡ ᱠᱚ ᱦᱮᱡ ᱞᱮᱱᱟ᱾ ᱚᱱᱮ ᱚᱱᱟ ᱠᱚᱨᱮ ᱥᱟᱱᱟᱢ ᱪᱟᱥᱵᱟᱥ ᱠᱚ ᱡᱚᱢ ᱪᱟᱵᱟ ᱞᱮᱫ᱾ ᱟᱵᱚ ᱱᱚᱣᱟ ᱨᱮᱭᱟᱜ ᱵᱤᱥᱚᱭ ᱠᱚᱵᱚᱱ ᱧᱮᱞ ᱞᱮᱠᱷᱟᱱ ᱡᱮ ᱛᱤᱱᱨᱮ ᱤᱥᱨᱟᱭᱮᱞ ᱠᱚᱫᱚ ᱢᱤᱥᱚᱨ ᱫᱤᱥᱚᱢ ᱠᱷᱚᱱᱮ ᱩᱰᱩᱠ ᱟᱹᱜᱩᱭᱮᱫ ᱠᱚᱣᱟ, ᱟᱨ ᱩᱱᱨᱮ ᱱᱚᱣᱟ ᱢᱤᱫᱴᱮᱱ ᱪᱤᱱᱦᱟᱹᱭ ᱮᱢ ᱞᱮᱱᱟ, ᱥᱮ ᱚᱱᱟ ᱡᱟᱭᱜᱟ ᱨᱮ ᱦᱩᱭ ᱞᱮᱱᱟ᱾ ᱮᱠᱥᱚᱫᱩᱥ 10 ᱨᱮᱭᱟᱜ 12 ᱠᱷᱚᱱ 20 ᱫᱷᱟᱹᱵᱤᱡ ᱯᱟᱲᱦᱟᱣ ᱛᱟᱵᱚᱱ ᱯᱮ᱾ ᱚᱸᱰᱮ ᱵᱚᱱ ᱧᱟᱢᱟ ᱯᱨᱚᱵᱷᱩ ᱨᱮᱭᱟᱜ ᱠᱟᱛᱷᱟ᱾ ᱟᱨ ᱚᱸᱰᱮ ᱫᱚ ᱢᱤᱥᱚᱨ ᱫᱤᱥᱚᱢ ᱨᱮ ᱛᱤᱱᱟᱹᱜ ᱪᱟᱥᱵᱟᱥ, ᱛᱤᱱᱟᱹᱜ ᱟᱲᱟᱜ ᱥᱟᱠᱟᱢ ᱠᱚ ᱛᱟᱦᱮᱸ ᱠᱟᱱᱟ, ᱥᱟᱱᱟᱢᱟᱜ ᱩᱱᱠᱩ ᱠᱚ ᱡᱚᱢ ᱪᱟᱵᱟ ᱞᱮᱫᱟ᱾ ᱛᱮᱦᱮᱧ ᱟᱵᱚ ᱱᱚᱣᱟ ᱵᱚᱱ ᱧᱮᱞᱟ ᱡᱮ ᱥᱚᱥᱨᱚᱡ ᱚᱠᱟ ᱫᱚ ᱨᱟᱡᱚᱥᱛᱷᱟᱱ ᱥᱮ ᱩᱛᱛᱚᱨ ᱯᱨᱚᱫᱮᱥ ᱠᱚᱨᱮ ᱠᱚ ᱦᱮᱡ ᱞᱮᱱ, ᱩᱱᱠᱩ ᱫᱚ ᱚᱠᱟ ᱠᱷᱚᱡ ᱠᱚ ᱦᱮᱡ ᱮᱱᱟ? ᱚᱠᱚᱭ ᱠᱚᱫᱚ ᱥᱟᱭᱮᱱᱴᱤᱥᱴ ᱠᱚ ᱢᱮᱱᱫᱟ ᱥᱟᱣᱩᱛᱷ ᱟᱯᱷᱨᱤᱠᱟ ᱠᱚᱠᱚ ᱦᱮᱡ ᱞᱮᱱᱟ᱾ ᱛᱮᱦᱮᱧ ᱥᱚᱥᱨᱚᱡ ᱫᱚ ᱛᱤᱱᱟᱹᱜ ᱡᱤᱞᱤᱧ ᱠᱚ ᱩᱰᱟᱹᱣ ᱫᱟᱲᱮᱭᱟᱜᱼᱟ, ᱚᱱᱟ ᱵᱟᱵᱚᱱ ᱵᱟᱰᱟᱭᱟ᱾ ᱢᱮᱱᱠᱷᱟᱱ ᱯᱨᱚᱵᱷᱩ ᱦᱚᱛᱮ ᱛᱮ ᱛᱮᱦᱮᱧ ᱟᱵᱚᱣᱟᱜ ᱢᱮᱫ ᱥᱟᱢᱟᱝ ᱨᱮ ᱡᱮᱢᱚᱱ ᱟᱵᱚ ᱟᱞᱚᱵᱚᱱ ᱟᱸᱰᱩᱝ ᱫᱟᱲᱮᱭᱟᱜ, ᱟᱨ ᱟᱵᱚ ᱢᱤᱫᱴᱮᱱ ᱪᱮᱦᱟᱣᱱᱟ ᱥᱮ ᱪᱮᱛᱟᱣᱱᱟ ᱞᱟᱹᱜᱤᱫ ᱱᱚᱣᱟ ᱠᱚ ᱜᱷᱚᱴᱚᱱᱟ ᱫᱚ ᱦᱩᱭ ᱟᱠᱟᱱᱟ᱾ ᱵᱚᱭᱦᱟ ᱢᱤᱥᱨᱟ ᱠᱚ, ᱟᱵᱚ ᱵᱚᱱ ᱧᱮᱞᱟ ᱥᱮᱸᱜᱮᱞ ᱟᱨᱮᱞ᱾ ᱛᱮᱦᱮᱧ ᱟᱵᱚ ᱵᱚᱱ ᱧᱮᱞᱟ ᱮᱠᱥᱚᱫᱩᱥ 9 ᱨᱮᱭᱟᱜ 22 ᱠᱷᱚᱱ 26 ᱫᱷᱟᱹᱵᱤᱡ ᱚᱱᱟ ᱵᱚᱱ ᱧᱮᱞᱟ᱾ ᱟᱨ ᱚᱸᱰᱮ ᱵᱚᱱ ᱧᱮᱞ ᱞᱮᱠᱷᱟᱱ ᱫᱚ ᱯᱨᱚᱵᱷᱩ ᱫᱚ ᱢᱚᱥᱮᱭ ᱜᱟᱞᱢᱟᱨᱟᱣ ᱟᱫᱮᱭᱟ ᱟᱨᱮ ᱢᱮᱛᱟ ᱫᱮᱭᱟ, "ᱥᱮᱨᱢᱟ ᱥᱮᱫ ᱛᱤ ᱛᱩᱞ ᱛᱟᱢ ᱥᱮ ᱴᱷᱮᱸᱜᱟ ᱛᱩᱞ ᱛᱟᱢ, ᱟᱨ ᱧᱮᱞ ᱢᱮ ᱚᱠᱟ ᱠᱚᱫᱚ ᱟᱲᱟᱜ ᱥᱟᱠᱟᱢ ᱠᱚ ᱵᱟᱠᱚ ᱡᱚᱢ ᱪᱟᱵᱟ ᱫᱟᱲᱮᱭᱟᱫᱟ, ᱟᱨ ᱚᱱᱟ ᱠᱚ ᱢᱟᱨᱟᱣ ᱞᱟᱹᱜᱤᱫ ᱟᱵᱚ ᱚᱸᱰᱮ ᱵᱚᱱ ᱧᱮᱞ ᱮᱫᱟ ᱡᱮ ᱢᱤᱫᱴᱮᱱ ᱟᱨᱮᱞ, ᱟᱨ ᱚᱸᱰᱮ 23 ᱨᱮᱵᱚᱱ ᱧᱮᱞ ᱞᱮᱠᱷᱟᱱ ᱟᱵᱚ ᱚᱱᱟ ᱠᱟᱛᱷᱟ ᱵᱚᱱ ᱧᱮᱞᱟ ᱡᱮ ᱯᱨᱚᱵᱷᱩ ᱫᱚ ᱛᱤᱱᱨᱮ ᱢᱚᱥᱮ ᱥᱮᱨᱢᱟ ᱥᱮᱫ ᱟᱭᱟᱜ ᱴᱷᱮᱸᱜᱟᱭ ᱛᱩᱞ ᱠᱮᱫᱟ ᱟᱨ ᱫᱟᱜ ᱠᱮᱫᱟ, ᱟᱨᱮ ᱫᱟᱜ ᱠᱮᱫ ᱥᱟᱶᱛᱮ ᱩᱱᱤ ᱫᱚ ᱥᱮᱨᱢᱟᱭ ᱥᱟᱰᱮ ᱦᱚᱪᱚ ᱠᱮᱫᱟ᱾ ᱟᱨ ᱚᱸᱰᱮ ᱫᱚ ᱪᱮᱫ ᱦᱮᱡ ᱮᱱᱟ? ᱚᱸᱰᱮ ᱫᱚ ᱥᱮᱸᱜᱮᱞ ᱠᱚ ᱦᱮᱡ ᱮᱱᱟ᱾ ᱥᱮᱸᱜᱮᱞ ᱠᱚ᱾ ᱛᱮᱦᱮᱧ ᱟᱵᱚ ᱵᱚᱱ ᱧᱮᱞᱟ, ᱟᱹᱰᱤ ᱫᱤᱱ ᱨᱮᱱᱟᱜ ᱠᱟᱛᱷᱟ ᱠᱚ ᱟᱵᱚ ᱛᱷᱚᱲᱟ ᱵᱚᱱ ᱦᱩᱫᱤᱥᱚᱜᱼᱟ ᱡᱮ ᱱᱮᱛᱟᱨ ᱫᱚ ᱛᱤᱱ ᱨᱮ ᱫᱟᱜᱟ ᱟᱨ ᱡᱩᱫᱤ ᱜᱮ ᱦᱩᱰᱩᱨ ᱞᱮᱠᱷᱟᱡ ᱡᱟᱦᱟᱸ ᱡᱟᱭᱜᱟ ᱨᱮ ᱵᱟᱝ ᱡᱟᱦᱟᱸ ᱡᱟᱭᱜᱟ ᱨᱮ ᱦᱚᱲ ᱠᱚ ᱜᱩᱡᱩᱜ ᱜᱮᱭᱟ, ᱚᱠᱟᱴᱟᱜ ᱫᱚ ᱥᱮᱸᱜᱮᱞ ᱫᱟᱜ ᱪᱮᱴᱮᱨ ᱛᱮᱠᱚ ᱜᱩᱡᱩᱜ ᱜᱮᱭᱟ᱾ ᱱᱚᱣᱟ ᱟᱵᱚ ᱫᱚ ᱟᱹᱰᱤ ᱩᱛᱟᱹᱨ ᱵᱚᱱ ᱧᱮᱞ ᱮᱫᱟ᱾ ᱥᱮ ᱟᱵᱚ ᱠᱚᱭᱮᱠ ᱫᱤᱱ ᱞᱟᱦᱟᱨᱮ ᱟᱥᱟᱢ ᱨᱮ ᱟᱵᱚ ᱵᱚᱱ ᱧᱮᱞᱟ, ᱱᱚᱜᱟᱸᱣ ᱨᱮ 18ᱴᱤ ᱦᱟᱹᱛᱤ ᱠᱚ ᱜᱚᱡ ᱞᱮᱱᱟ᱾ ᱵᱚᱭᱦᱟ ᱢᱤᱥᱨᱟ ᱠᱚ, ᱛᱮᱦᱮᱧ ᱦᱚᱭᱛᱳ ᱟᱵᱚ ᱵᱚᱱ ᱢᱮᱱᱟ ᱱᱚᱣᱟ ᱠᱚᱫᱚ ᱦᱩᱭᱩᱜ ᱜᱮᱭᱟ, ᱢᱮᱱᱠᱷᱟᱱ ᱯᱨᱚᱵᱷᱩ ᱫᱚ ᱟᱵᱚ ᱱᱚᱣᱟ ᱠᱚ ᱵᱤᱥᱚᱭ ᱨᱮ ᱪᱮᱛᱟᱣᱱᱟᱭ ᱮᱢᱟ ᱵᱚᱱ ᱠᱟᱱᱟ ᱡᱮ ᱵᱟᱭᱵᱮᱞ ᱨᱮᱭᱟᱜ ᱚᱠᱟ ᱠᱚ ᱢᱤᱫᱴᱮᱱ ᱱᱟᱵᱤ ᱠᱟᱛᱷᱟ ᱥᱮ ᱚᱠᱟ ᱠᱚ ᱪᱤᱱᱦᱟᱹ ᱠᱚ, ᱚᱱᱟ ᱫᱚ ᱦᱩᱭᱩᱜ ᱜᱮᱭᱟ ᱢᱮᱱ ᱠᱟᱛᱮ ᱟᱵᱚ ᱵᱟᱭᱵᱮᱞ ᱨᱮᱵᱚᱱ ᱧᱟᱢ ᱮᱫᱟ᱾ ᱵᱚᱭᱦᱟ ᱢᱤᱥᱨᱟ ᱠᱚ, ᱛᱮᱦᱮᱧ ᱟᱨᱦᱚᱸ ᱵᱚᱱ ᱧᱮᱞᱟ ᱡᱮ ᱱᱚᱝᱠᱟᱱᱟᱜ ᱚᱞᱟᱜ ᱠᱚ ᱢᱮᱱᱟᱜᱼᱟ ᱡᱮ ᱯᱨᱚᱵᱷᱩᱣᱟᱜ ᱠᱟᱛᱷᱟ ᱨᱮᱭᱟᱜ ᱟᱠᱟᱞ ᱦᱩᱭᱩᱜᱼᱟ ᱢᱩᱪᱟᱹᱫ ᱫᱤᱱ ᱨᱮᱫᱚ᱾ ᱟᱢᱚᱥ ᱱᱟᱵᱤ ᱯᱩᱛᱷᱤ 8 ᱨᱮᱭᱟᱜ 11 ᱠᱷᱚᱱ 13 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱡᱮ ᱚᱸᱰᱮ ᱫᱚ ᱡᱚᱢᱟᱜ ᱧᱩᱣᱟᱜ ᱨᱮᱱᱟᱜ ᱟᱠᱟᱞ ᱫᱚ ᱵᱟᱝ ᱦᱩᱭᱩᱜᱼᱟ, ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ ᱟᱠᱟᱞ ᱦᱩᱭᱩᱜᱼᱟ᱾ ᱟᱵᱚ ᱚᱱᱟ ᱵᱚᱱ ᱧᱟᱢ ᱫᱟᱲᱮᱭᱟᱜᱼᱟ᱾ ᱛᱮᱦᱮᱧ ᱟᱵᱚ ᱵᱤᱥᱮᱥ ᱠᱟᱭᱛᱮ ᱵᱚᱱ ᱧᱮᱞᱟ, ᱛᱷᱚᱲᱟ ᱫᱤᱱ ᱞᱟᱦᱟᱨᱮ ᱚᱱᱠᱟ ᱫᱚ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱡᱟᱦᱟᱸ ᱡᱟᱭᱜᱟ ᱨᱮᱜᱮ ᱯᱨᱚᱵᱷᱩᱣᱟᱜ ᱠᱟᱛᱷᱟ ᱯᱨᱚᱪᱟᱨᱚᱜ ᱞᱟᱹᱜᱤᱫ ᱫᱚ ᱟᱹᱰᱤ ᱢᱚᱦᱚᱡᱚᱨ ᱟᱨ ᱢᱩᱥᱠᱤᱞ ᱜᱮ ᱦᱩᱭ ᱠᱟᱱᱟ᱾ ᱮᱱᱛᱮᱫ ᱯᱚᱯᱨᱚᱪᱟᱨ ᱠᱚ ᱢᱮᱱᱟᱜ ᱠᱚ ᱨᱮᱦᱚᱸ ᱛᱮᱦᱮᱧ ᱵᱟᱠᱚ ᱯᱨᱚᱪᱟᱨ ᱫᱟᱲᱮᱭᱟᱜ ᱠᱟᱱᱟ, ᱥᱮ ᱵᱤᱨᱳᱫᱷᱤ ᱫᱚᱞ ᱠᱚᱠᱚ ᱩᱰᱩᱠ ᱮᱱᱟ, ᱥᱟᱱᱟᱢ ᱦᱚᱲ ᱠᱚ ᱵᱩᱡᱷᱟᱹᱣ ᱪᱟᱵᱟ ᱠᱮᱫᱟ᱾ ᱟᱨ ᱥᱟᱱᱟᱢ ᱦᱚᱲ ᱜᱮᱠᱚ ᱱᱚᱣᱟ ᱯᱚᱯᱨᱚᱪᱟᱨ ᱨᱮᱱᱟᱜ ᱫᱚ ᱩᱱᱠᱩ ᱠᱚ ᱵᱤᱨᱳᱫᱷ ᱫᱟ, ᱱᱚᱣᱟ ᱟᱵᱚ ᱵᱚᱱ ᱧᱮᱞ ᱮᱫᱟ᱾ ᱟᱨ ᱚᱱᱠᱟᱛᱮ ᱟᱵᱚ ᱵᱚᱱ ᱧᱮᱞ ᱤᱫᱤᱭᱟ ᱡᱮ ᱥᱟᱹᱨᱤᱜᱮ ᱯᱨᱚᱵᱷᱩᱣᱟᱜ ᱠᱟᱛᱷᱟ ᱠᱚᱫᱚ ᱛᱮᱦᱮᱧ ᱟᱠᱟᱞ ᱦᱩᱭᱩᱜ ᱠᱟᱱᱟ ᱥᱮ ᱵᱟᱝ᱾ ᱫᱚᱥᱟᱨ ᱛᱤᱢᱚᱛᱤ 4 ᱨᱮᱭᱟᱜ 3-4 ᱵᱚᱱ ᱧᱮᱞ ᱞᱮᱠᱷᱟᱱ ᱟᱵᱚ ᱵᱚᱱ ᱧᱮᱞᱟ, ᱟᱵᱚ ᱵᱷᱤᱛᱨᱤ ᱨᱮᱦᱚᱸ ᱥᱮ ᱤᱥᱟᱹᱭ ᱦᱚᱲ ᱵᱷᱤᱛᱨᱤ ᱨᱮᱦᱚᱸ ᱱᱚᱝᱠᱟᱱᱟᱜ ᱜᱮ ᱦᱩᱭ ᱠᱟᱱᱟ᱾ ᱱᱚᱰᱮ ᱢᱮᱱᱫᱟ ᱡᱮ ᱚᱠᱛᱮ ᱫᱟᱨᱟᱭ ᱠᱟᱱᱟ ᱟᱨ ᱩᱱ ᱨᱮᱫᱚ ᱦᱚᱲ ᱠᱚᱫᱚ ᱱᱤᱨᱟᱹᱯᱚᱱ ᱥᱤᱠᱷᱱᱟᱹᱛ ᱫᱚ ᱵᱟᱠᱚ ᱥᱟᱦᱟᱣᱟ᱾ ᱟᱨ ᱩᱱᱠᱩ ᱫᱚ ᱵᱟᱵᱟᱫ ᱞᱩᱛᱩᱨ ᱛᱟᱦᱮᱱ ᱛᱟᱠᱚᱣᱟ ᱟᱨ ᱠᱟᱹᱦᱱᱤ ᱥᱮᱱ ᱠᱚ ᱟᱹᱪᱩᱨᱚᱜᱼᱟ᱾ ᱠᱟᱹᱦᱱᱤ ᱠᱚ ᱥᱮᱱ ᱜᱮ ᱩᱱᱠᱩ ᱫᱚ ᱢᱚᱡᱽ ᱠᱚ ᱵᱩᱡᱷᱟᱹᱣᱟ᱾ ᱥᱮ ᱱᱤᱛᱚᱜ ᱱᱚᱣᱟ ᱠᱚ ᱠᱟᱛᱷᱟ ᱫᱚ, ᱛᱤᱱᱟᱹᱜ ᱦᱚᱲ ᱟᱵᱚ ᱵᱟᱭᱵᱮᱞ ᱨᱮᱭᱟᱜ ᱵᱚᱱ ᱢᱚᱱᱮᱭᱟᱜ ᱠᱟᱱᱟ, ᱱᱚᱣᱟ ᱠᱚᱵᱚᱱ ᱦᱩᱫᱤᱥᱟ, ᱪᱮᱫ ᱚᱱᱠᱟ ᱠᱟᱱᱟ ᱥᱮ ᱵᱟᱝ, ᱱᱤᱭᱟᱹ ᱠᱚ ᱚᱠᱛᱮ ᱨᱮᱭᱟᱜ ᱠᱟᱛᱷᱟ ᱠᱚ ᱱᱚᱣᱟ ᱯᱩᱨᱟᱹᱜ ᱠᱟᱱᱟ ᱥᱮ ᱵᱟᱝ? ᱟᱨ ᱟᱵᱚ ᱵᱚᱱ ᱧᱮᱞᱟ, ᱡᱚᱦᱚᱱ ᱥᱚᱫᱚᱨ 16 ᱨᱮᱱᱟᱜ 12 ᱠᱷᱚᱱ 16 ᱫᱷᱟᱹᱵᱤᱡ ᱵᱚᱱ ᱧᱮᱞ ᱞᱮᱠᱷᱟᱱ, ᱚᱸᱰᱮ ᱵᱚᱱ ᱧᱮᱞᱟ ᱤᱥᱥᱚᱨᱟᱜ ᱮᱫᱽᱨᱤ ᱨᱮᱭᱟᱜ ᱵᱟᱹᱴᱤ᱾ ᱟᱨ ᱛᱮᱦᱮᱧ ᱚᱸᱰᱮ ᱮᱭᱟᱭ ᱵᱟᱹᱴᱤ ᱠᱚ ᱥᱮ ᱮᱭᱟᱭ ᱮᱫᱽᱨᱤ ᱠᱚ ᱢᱮᱱᱟᱜᱼᱟ, ᱢᱮᱱᱠᱷᱟᱱ ᱛᱩᱨᱩᱭᱟᱜ ᱨᱮ ᱟᱵᱚ ᱵᱚᱱ ᱧᱮᱞᱟ ᱡᱮ ᱚᱸᱰᱮ ᱫᱚᱭ ᱢᱮᱱᱫᱟ ᱟᱨ ᱪᱮᱫ, ᱡᱮ ᱚᱠᱟᱴᱟᱜ ᱫᱚ ᱫᱩᱛ ᱮ ᱫᱩᱞ ᱵᱩᱵᱷᱟᱹᱣ ᱠᱮᱫ ᱟᱨ ᱯᱷᱚᱨᱟᱛ ᱜᱟᱰᱟ ᱨᱮᱭᱟᱜ ᱫᱟᱜ ᱫᱚ ᱟᱸᱡᱮᱫ ᱮᱱᱟ᱾ ᱠᱚᱭᱮᱠ ᱫᱤᱱ ᱞᱟᱦᱟᱨᱮ ᱟᱵᱚ ᱵᱚᱱ ᱟᱸᱡᱚᱢ ᱞᱮᱫᱟ ᱡᱮ ᱢᱤᱢᱤᱫ ᱜᱟᱰᱟ ᱨᱮᱱᱟᱜ ᱫᱟᱜ ᱠᱚ ᱟᱸᱡᱮᱫᱚᱜ ᱠᱟᱱᱟ, ᱟᱨ ᱚᱱᱟ ᱫᱚ ᱟᱵᱚ ᱵᱚᱱ ᱧᱮᱞᱟ ᱡᱮ ᱯᱩᱨᱩᱵ ᱫᱤᱥᱚᱢ ᱨᱮᱱ ᱠᱚ ᱨᱮᱭᱟᱜ ᱢᱤᱫᱴᱮᱱ ᱱᱟᱢᱩᱱᱟ ᱥᱮ ᱚᱸᱰᱮ ᱫᱚ ᱨᱚᱴᱮ ᱡᱤᱣᱤ ᱠᱚ ᱨᱮᱱᱟᱜ ᱠᱟᱛᱷᱟᱭ ᱞᱟᱹᱭᱫᱟ᱾ ᱛᱮᱦᱮᱧ ᱟᱵᱚ ᱱᱚᱣᱟ ᱫᱚ ᱟᱵᱚ ᱠᱷᱨᱤᱥᱴᱟᱱ ᱠᱚ ᱵᱷᱤᱛᱨᱤ ᱨᱮ ᱰᱷᱮᱨ ᱡᱟᱭᱜᱟ ᱨᱮ ᱱᱚᱣᱟ ᱠᱚ ᱦᱩᱭᱩᱜ ᱠᱟᱱᱟ᱾ ᱟᱨ ᱨᱚᱴᱮ ᱡᱤᱣᱤ ᱫᱚ ᱪᱮᱫᱟᱜ ᱮ ᱢᱮᱱᱫᱟ? ᱟᱵᱚ ᱚᱸᱰᱮ ᱵᱚᱱ ᱧᱮᱞ ᱤᱫᱤ ᱞᱮᱠᱷᱟᱱ ᱵᱚᱱ ᱧᱮᱞᱟ ᱡᱮ ᱩᱱᱤ ᱫᱚ ᱯᱨᱚᱵᱷᱩ ᱨᱮᱱ ᱥᱮ ᱡᱤᱥᱩ ᱛᱩᱞᱩᱡ ᱞᱟᱹᱲᱦᱟᱹᱭ ᱞᱟᱹᱜᱤᱫ ᱥᱮ ᱡᱚᱛᱚ ᱩᱱᱠᱩᱣᱟᱜ ᱢᱚᱱ ᱢᱩᱪᱟᱹᱫ ᱫᱤᱱ ᱨᱮ ᱛᱤᱸᱜᱩ ᱠᱚ ᱞᱟᱹᱜᱤᱫ ᱩᱱᱠᱩ ᱫᱚᱭ ᱢᱤᱫ ᱢᱚᱱᱮᱭᱮᱫ ᱠᱚᱣᱟ, ᱢᱤᱫᱴᱮᱱ ᱵᱷᱩᱛ ᱨᱮᱭᱟᱜ ᱡᱤᱣᱤ᱾ ᱛᱮᱦᱮᱧ ᱟᱵᱚ ᱵᱤᱥᱮᱥ ᱠᱟᱭᱛᱮ ᱵᱚᱱ ᱧᱮᱞᱟ, ᱛᱮᱦᱮᱧ ᱫᱚ ᱰᱷᱮᱨ ᱰᱤᱱᱳᱢᱤᱱᱮᱥᱚᱱ ᱠᱚ ᱦᱩᱭ ᱠᱟᱱᱟ ᱟᱨ ᱚᱱᱟᱛᱮ ᱦᱚᱲ ᱠᱚᱫᱚ ᱟᱹᱰᱤ ᱩᱛᱟᱹᱨ ᱟᱹᱛ ᱠᱚ ᱧᱟᱢ ᱠᱟᱫᱟ᱾ ᱵᱷᱟᱹᱜᱤᱭᱟᱜ ᱥᱤᱠᱷᱱᱟᱹᱛ ᱵᱟᱝ ᱠᱟᱛᱮ ᱚᱱᱟᱴᱟᱜ ᱰᱤᱱᱳᱢᱤᱱᱮᱥᱚᱱ ᱠᱷᱚᱱ ᱦᱟᱱᱟᱴᱟᱜ ᱰᱤᱱᱳᱢᱤᱱᱮᱥᱚᱱ ᱩᱪᱟᱹᱲᱚᱜ ᱞᱟᱹᱜᱤᱫ, ᱟᱨ ᱟᱵᱚᱨᱮ ᱰᱷᱮᱨ ᱚᱱᱟ ᱠᱚ ᱢᱮᱱᱟᱜᱼᱟ᱾ ᱢᱮᱱᱠᱷᱟᱱ ᱯᱨᱚᱵᱷᱩ ᱫᱚ ᱱᱚᱣᱟ ᱜᱮ ᱢᱮᱱᱫᱟ ᱡᱮ ᱟᱵᱚ ᱫᱚ ᱡᱮᱢᱚᱱ ᱤᱥᱚᱨᱟᱜ ᱥᱟᱹᱨᱤᱭᱟᱜ ᱠᱚᱵᱚᱱ ᱪᱮᱫ ᱟᱨ ᱚᱱᱟ ᱞᱮᱠᱟᱛᱮ ᱟᱵᱚᱣᱟᱜ ᱡᱤᱣᱤ ᱠᱚᱵᱚᱱ ᱵᱟᱧᱪᱟᱣ᱾ ᱢᱮᱱᱠᱷᱟᱱ ᱛᱮᱦᱮᱧ ᱟᱵᱚᱨᱮᱱ ᱦᱚᱲ ᱠᱚ, ᱟᱵᱚ ᱢᱤᱢᱤᱫ ᱢᱟᱹᱥᱤ ᱨᱮᱱ ᱦᱚᱲ ᱠᱚᱵᱚᱱ ᱧᱮᱞᱮᱫ ᱠᱚᱣᱟ ᱡᱮ ᱚᱠᱟᱨᱮ ᱥᱩᱵᱤᱫᱷᱟ ᱦᱩᱭᱩᱜᱼᱟ, ᱚᱠᱟᱨᱮ ᱨᱩᱣᱟᱹ ᱦᱟᱹᱥᱩ ᱠᱷᱚᱱ ᱵᱟᱧᱪᱟᱣ ᱦᱩᱭᱩᱜᱼᱟ, ᱚᱠᱟᱨᱮ ᱢᱤᱢᱤᱫ ᱜᱚᱴᱮᱱ ᱜᱚᱲᱚ ᱧᱟᱢᱚᱜᱼᱟ, ᱰᱷᱮᱨ ᱦᱚᱲ ᱜᱮ ᱚᱱᱛᱮ ᱠᱚ ᱪᱟᱞᱟᱜ ᱠᱟᱱᱟ᱾ ᱥᱮ ᱚᱠᱟᱨᱮ ᱟᱵᱚ ᱢᱩᱥᱠᱤᱞ ᱥᱮ ᱚᱠᱟᱨᱮ ᱟᱵᱚ ᱠᱮᱴᱮᱡ ᱥᱤᱠᱷᱱᱟᱹᱛ ᱠᱚ ᱵᱟᱹᱱᱩᱜᱼᱟ, ᱚᱠᱟᱨᱮ ᱟᱞᱜᱟᱛᱮ ᱟᱵᱚ ᱡᱤᱭᱚᱱ ᱧᱟᱢ ᱨᱮᱭᱟᱜ ᱠᱟᱛᱷᱟ ᱠᱚᱵᱚᱱ ᱧᱟᱢ ᱮᱫᱟ, ᱚᱱᱠᱟᱱᱟᱜ ᱨᱮ ᱛᱮᱦᱮᱧ ᱦᱚᱲ ᱫᱚ ᱚᱱᱟᱴᱟᱜ ᱢᱟᱱᱰᱤᱨ ᱠᱷᱚᱱ ᱦᱟᱱᱟᱴᱟᱜ ᱢᱟᱱᱰᱤᱨ ᱨᱮ ᱚᱱᱟ ᱠᱚ ᱩᱪᱟᱹᱲ ᱵᱟᱲᱟᱭ ᱠᱟᱱᱟ, ᱱᱚᱝᱠᱟᱱᱟᱜ ᱟᱵᱚ ᱰᱷᱮᱨ ᱵᱚᱱ ᱧᱟᱢ ᱮᱫᱟ᱾ ᱟᱨ ᱱᱚᱣᱟ ᱫᱚ ᱢᱤᱫᱴᱮᱱ ᱢᱩᱪᱟᱹᱫ ᱫᱤᱱ ᱨᱮᱱᱟᱜ ᱪᱤᱱᱦᱟᱹ ᱠᱚ ᱞᱮᱠᱟ ᱟᱵᱚ ᱥᱮ ᱱᱚᱣᱟ ᱠᱚ ᱯᱩᱨᱟᱹᱜ ᱠᱟᱱᱟ ᱢᱮᱱ ᱠᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱡᱮ ᱱᱚᱣᱟ ᱚᱠᱛᱮ ᱠᱚ ᱵᱤᱥᱚᱭ ᱨᱮ ᱪᱮᱫ ᱮ ᱢᱮᱱᱫᱟ᱾ ᱤᱵᱨᱤ 5 ᱨᱮᱭᱟᱜ 11 ᱠᱷᱚᱱ 14 ᱫᱷᱟᱹᱵᱤᱡ ᱨᱮ ᱟᱵᱚ ᱵᱚᱱ ᱧᱮᱞ ᱞᱮᱠᱷᱟᱱ ᱚᱸᱰᱮ ᱱᱚᱣᱟ ᱜᱮ ᱢᱮᱱᱫᱟ, ᱯᱟᱹᱣᱩᱞ ᱟᱯᱚᱥᱛᱚᱞ ᱫᱚ ᱡᱮ ᱚᱠᱛᱮ ᱦᱤᱥᱟᱹᱵ ᱛᱮ ᱟᱯᱮ ᱫᱚ ᱜᱩᱨᱩ ᱦᱩᱭᱩᱜ ᱞᱮᱠ ᱠᱟᱱᱟ ᱯᱮ, ᱢᱮᱱᱠᱷᱟᱱ ᱟᱯᱮ ᱫᱚ ᱪᱮᱫ ᱡᱟᱹᱨᱩᱲ ᱯᱮ ᱠᱟᱱᱟ? ᱪᱮᱫ ᱫᱚᱲᱦᱟᱣ ᱯᱮ᱾ ᱯᱟᱹᱦᱤᱞᱟᱜ ᱟᱨ ᱪᱮ ᱮᱛᱚᱦᱚᱵ ᱨᱮᱭᱟᱜ ᱥᱤᱠᱷᱟᱹᱣᱱᱟ ᱠᱚ ᱪᱮᱫ ᱫᱚᱲᱦᱟᱣ ᱯᱮ᱾ ᱛᱮᱦᱮᱧ ᱟᱵᱚ ᱵᱤᱥᱮᱥ ᱠᱟᱭᱛᱮ ᱵᱚᱱ ᱧᱮᱞᱟ ᱡᱮ ᱛᱮᱦᱮᱧ ᱥᱟᱹᱨᱤ ᱥᱤᱠᱷᱟᱹᱣᱱᱟ ᱠᱚ ᱫᱚ ᱰᱷᱮᱨ ᱦᱚᱲ ᱜᱮ ᱚᱱᱟ ᱠᱷᱚᱱ ᱠᱚ ᱵᱟᱦᱠᱟᱜ ᱠᱟᱱᱟ ᱥᱮ ᱚᱱᱟ ᱠᱚ ᱵᱟᱠᱚ ᱠᱩᱥᱤᱭᱟᱜ ᱠᱟᱱᱟ᱾ ᱮᱱᱛᱮᱫ ᱥᱟᱹᱨᱤ ᱥᱤᱠᱷᱟᱹᱣᱱᱟ ᱫᱚ ᱦᱟᱨᱚᱱ ᱜᱮᱭᱟ ᱟᱨ ᱚᱱᱟ ᱫᱚ ᱯᱨᱚᱵᱷᱩᱣᱟᱜ ᱠᱟᱛᱷᱟ ᱞᱮᱠᱟ ᱠᱟᱱᱟ᱾ ᱟᱨ ᱚᱱᱟᱛᱮ ᱮᱯᱷᱮᱥᱤᱭᱟ 5 ᱨᱮᱭᱟᱜ 14 ᱠᱷᱚᱱ 16 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱢᱮᱱᱫᱟ ᱡᱮ ᱮᱵᱷᱮᱱᱚᱜ ᱢᱮ, ᱟᱨ ᱪᱮᱫ ᱡᱟᱹᱯᱤᱫ ᱠᱷᱚᱱ ᱮᱵᱷᱮᱱᱚᱜ ᱢᱮ, ᱟᱨ ᱪᱮᱫ ᱞᱮᱠᱟᱢ ᱛᱟᱲᱟᱢ ᱫᱟ ᱚᱱᱟ ᱵᱩᱡᱷᱟᱹᱣ ᱡᱚᱝᱟᱱ ᱢᱮ, ᱮᱱᱛᱮᱫ ᱚᱠᱛᱮ ᱫᱚ ᱥᱩᱨ ᱜᱮᱭᱟ᱾ ᱟᱨ ᱚᱱᱟᱛᱮ ᱢᱮᱱᱫᱟ ᱫᱟᱨᱠᱟᱨ ᱟᱥᱟ ᱛᱮ ᱟᱞᱚᱢ ᱧᱩ ᱵᱩᱞᱩᱜᱼᱟ᱾ ᱚᱱᱟ ᱠᱟᱛᱷᱟᱭ ᱢᱮᱱᱫᱟ᱾ ᱛᱮᱦᱮᱧ ᱟᱵᱚ ᱫᱚ ᱵᱩᱡᱷᱟᱹᱣ ᱡᱟᱹᱨᱩᱲ ᱵᱚᱱᱟ, ᱟᱨ ᱱᱚᱣᱟ ᱜᱮ ᱵᱩᱡᱷᱟᱹᱣ ᱡᱟᱹᱨᱩᱲ ᱵᱚᱱᱟ ᱡᱮ ᱯᱨᱚᱵᱷᱩ ᱚᱠᱟ ᱠᱚᱫᱚ ᱵᱟᱭᱵᱮᱞ ᱨᱮ ᱞᱟᱹᱭ ᱵᱚᱱ ᱠᱟᱱ ᱪᱮᱫ ᱠᱚ ᱪᱮᱫ ᱠᱚ ᱪᱤᱱᱦᱟᱹ ᱯᱩᱨᱟᱹᱜᱼᱟ ᱯᱨᱚᱵᱷᱩᱣᱟᱜ ᱫᱚᱥᱟᱨ ᱦᱤᱡᱩᱜ ᱫᱤᱱ ᱨᱮ, ᱟᱨ ᱟᱵᱚ ᱫᱚ ᱚᱱᱟ ᱯᱩᱥᱴᱟᱹ ᱯᱩᱥᱴᱤ ᱟᱵᱚ ᱱᱤᱛᱚᱜ ᱵᱚᱱ ᱧᱮᱞ ᱮᱫᱟ ᱟᱵᱚᱣᱟᱜ ᱢᱮᱫ ᱛᱮ, ᱡᱮᱢᱚᱱ ᱟᱵᱚ ᱟᱞᱚ ᱵᱚᱱ ᱟᱸᱰᱟᱹᱢ ᱫᱟᱲᱮᱭᱟᱜᱼᱟ᱾ ᱵᱚᱭᱦᱟ ᱢᱤᱥᱨᱟ ᱠᱚ, ᱚᱱᱟᱛᱮ ᱛᱮᱦᱮᱧ ᱟᱯᱱᱟᱨ ᱛᱮ ᱟᱵᱚ ᱵᱚᱱ ᱯᱟᱲᱦᱟᱣᱟ, ᱡᱮᱢᱚᱱ ᱯᱨᱚᱵᱷᱩ ᱚᱠᱟ ᱠᱚᱫᱚ ᱟᱵᱚᱭ ᱞᱟᱹᱭ ᱟᱵᱚᱱ ᱠᱟᱱ ᱡᱮ ᱡᱤᱥᱩ ᱫᱚ ᱟᱪᱠᱟ ᱜᱮ ᱦᱤᱡᱩᱜᱼᱟ, ᱢᱮᱱᱠᱷᱟᱱ ᱟᱡ ᱨᱮᱱ ᱦᱚᱲ ᱠᱚ ᱞᱟᱹᱜᱤᱫ, ᱥᱟᱱᱟᱢ ᱦᱚᱲ ᱠᱚ ᱞᱟᱹᱜᱤᱫ ᱩᱱᱤ ᱫᱚ ᱪᱮᱦᱟᱣᱱᱟ ᱠᱚ ᱮᱢᱟ ᱠᱚ ᱠᱟᱱᱟ ᱡᱮ ᱱᱚᱣᱟ ᱠᱚ, ᱱᱚᱣᱟ ᱠᱚ ᱪᱤᱱᱦᱟᱹ ᱦᱤᱡᱩᱜ ᱦᱩᱭᱩᱜᱼᱟ ᱢᱮᱱᱛᱮ ᱯᱨᱚᱵᱷᱩ ᱡᱤᱥᱩ ᱫᱚᱥᱟᱨᱮ ᱦᱤᱡᱩᱜ ᱨᱮ᱾ ᱟᱨ ᱚᱱᱟᱛᱮ ᱵᱚᱭᱦᱟ ᱢᱤᱥᱨᱟ ᱠᱚ, ᱛᱮᱦᱮᱧ ᱟᱯᱱᱟᱨ ᱛᱮ ᱟᱵᱚ ᱱᱚᱣᱟ ᱠᱚᱵᱚᱱ ᱦᱩᱫᱤᱥᱟ, ᱯᱟᱲᱦᱟᱣ ᱟᱵᱚᱱ, ᱜᱟᱸᱰᱚᱱ ᱟᱵᱚᱱ, ᱪᱮᱫ ᱱᱚᱣᱟ ᱠᱚ ᱪᱤᱱᱦᱟᱹ ᱠᱚ ᱦᱩᱭᱩᱜ ᱠᱟᱱᱟ ᱥᱮ ᱵᱟᱝ᱾ ᱟᱨ ᱡᱩᱫᱤ ᱜᱮ ᱱᱚᱣᱟ ᱠᱚ ᱪᱤᱱᱦᱟᱹ ᱡᱩᱫᱤ ᱯᱩᱨᱟᱹᱜ ᱠᱟᱱ ᱠᱷᱟᱱ, ᱡᱮᱢᱚᱱ ᱟᱯᱱᱟᱨ ᱜᱮ ᱟᱵᱚ ᱵᱚᱱ ᱪᱮᱦᱟᱜ, ᱟᱵᱚ ᱫᱚ ᱡᱚᱜᱟᱲ ᱠᱟᱜ ᱵᱚᱱ ᱛᱟᱦᱮᱱ ᱯᱨᱚᱵᱷᱩᱣᱟᱜ ᱫᱤᱱ ᱨᱮ ᱛᱤᱸᱜᱩ ᱴᱟᱨᱦᱟᱣ ᱞᱟᱹᱜᱤᱫ, ᱡᱮᱢᱚᱱ ᱟᱵᱚ ᱦᱚᱸ ᱚᱠᱟ ᱟᱥ ᱡᱚᱝ ᱢᱮᱱᱟᱜ ᱛᱟᱵᱚᱱ, ᱚᱱᱟ ᱯᱩᱨᱟᱹᱜ ᱛᱟᱵᱚᱱ ᱟᱨ ᱥᱮᱨᱢᱟ ᱨᱟᱡᱽ ᱨᱮ ᱡᱟᱭᱡᱩᱜᱽ ᱡᱮᱢᱚᱱ ᱡᱤᱭᱚᱱ ᱨᱮᱵᱚᱱ ᱵᱷᱟᱹᱜᱤᱫᱟᱨ ᱫᱟᱲᱮᱭᱟᱜ ᱥᱮ ᱚᱱᱟ ᱵᱚᱱ ᱧᱟᱢ ᱫᱟᱲᱮᱭᱟᱜ᱾ ᱵᱚᱭᱦᱟ ᱢᱤᱥᱨᱟ ᱠᱚ, ᱱᱤᱭᱟᱹ ᱠᱚ ᱠᱷᱟᱴᱚ ᱵᱷᱤᱰᱤᱭᱳ ᱛᱮ ᱟᱯᱮ ᱴᱷᱮᱱ ᱤᱧ ᱞᱟᱹᱭ ᱡᱟᱹᱦᱤᱨᱮᱫ ᱠᱟᱱᱟ ᱡᱮ ᱪᱤᱱᱦᱟᱹ ᱠᱚ ᱨᱮᱭᱟᱜ ᱯᱩᱨᱟᱹᱣ ᱛᱮᱫ ᱫᱚ ᱯᱩᱨᱟᱹᱣ ᱟᱠᱟᱱᱟ, ᱥᱮ ᱱᱚᱣᱟ ᱠᱚ ᱪᱤᱱᱦᱟᱹ ᱫᱚ ᱥᱟᱱᱟᱢᱟᱜ ᱦᱩᱭ ᱯᱩᱨᱟᱹᱣ ᱟᱠᱟᱱᱟ᱾ ᱚᱱᱟᱛᱮ ᱡᱮᱢᱚᱱ ᱥᱟᱱᱟᱢ ᱠᱚ ᱟᱵᱚ ᱱᱚᱣᱟ ᱠᱚ ᱯᱟᱲᱦᱟᱣ ᱠᱟᱛᱮ ᱵᱩᱡᱷᱟᱹᱣ ᱵᱚᱱ ᱟᱨ ᱵᱚᱱ ᱡᱟᱜᱽᱣᱟᱨ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱮᱫ ᱠᱟᱱ ᱛᱟᱵᱚᱱᱟ᱾ ᱡᱟᱦᱟᱸᱭ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱱ, ᱱᱚᱣᱟ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱱᱟᱜ ᱠᱩᱞᱤ ᱨᱮᱭᱟᱜ ᱡᱟᱹᱨᱩᱲ ᱛᱟᱦᱮᱱ ᱠᱷᱟᱱ ᱟᱯᱮ ᱠᱚᱢᱮᱱᱴᱥ ᱨᱮᱯᱮ ᱞᱟᱹᱭ ᱤᱧᱟ᱾ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱠᱮᱫᱟ᱾ ᱡᱤᱥᱩ ᱧᱩᱛᱩᱢ ᱛᱮ᱾